ᱮ, ᱤᱫᱤ ᱯᱮ, ᱱᱚᱣᱟ ᱤᱫᱤ ᱯᱮ᱾ ᱮᱭ, ᱱᱚᱣᱟ ᱤᱫᱤ ᱯᱮ᱾ ᱡᱚᱛᱚ ᱦᱚᱲ ᱮᱢᱟ ᱠᱚᱯᱮ᱾ ᱟᱪᱪᱷᱟ, ᱡᱚᱦᱟᱨ ᱜᱮ᱾ ᱱᱚᱰᱮ ᱥᱤᱞᱫᱟᱹ ᱯᱟᱛᱟ ᱴᱟᱺᱰᱤ ᱠᱟᱱ ᱜᱮᱭᱟ, ᱟᱨ ᱱᱚᱰᱮ ᱦᱟᱸᱜ ᱢᱤᱫᱴᱮᱱ ᱱᱚᱰᱮ ᱥᱴᱚᱞ ᱵᱟᱹᱭᱥᱟᱹᱣ ᱠᱟᱱᱟ, ᱟᱨ ᱚᱱᱟ ᱥᱴᱚᱞ ᱨᱮᱱᱟᱜ ᱯᱷᱩᱴᱮᱡᱽ ᱠᱚᱯᱮ ᱧᱮᱞ ᱠᱮᱫᱟ, ᱵᱮᱱᱟᱨ ᱠᱚᱦᱚᱸ ᱯᱮ ᱧᱮᱞ ᱠᱮᱫ ᱛᱟᱵᱚᱱᱟ᱾ ᱟᱫᱚ ᱦᱟᱸᱜ ᱱᱚᱰᱮ ᱜᱚᱢᱠᱮ ᱵᱚᱱ ᱧᱟᱢ ᱠᱟᱫᱮᱭᱟ, ᱱᱚᱰᱮ ᱚᱞ ᱢᱮᱱᱟᱜ ᱠᱟᱫᱟ www.raibar.co.in ᱨᱮ ᱨᱮᱡᱤᱥᱴᱟᱨ ᱢᱮ᱾ ᱟᱫᱚ ᱜᱚᱢᱠᱮ ᱵᱚᱱ ᱠᱩᱞᱤᱭᱟ ᱱᱚᱰᱮ ᱪᱮᱫᱟᱜ ᱨᱮᱡᱤᱥᱴᱟᱨ ᱦᱚᱪᱚᱭᱮᱫ ᱵᱚᱱᱟ ᱟᱨ ᱪᱮᱫ ᱠᱟᱱᱟ ᱱᱩᱠᱩᱣᱟᱜ ᱠᱟᱹᱢᱤ ᱦᱚᱨᱟ ᱥᱮ ᱪᱮᱫ ᱠᱚᱠᱚ ᱠᱟᱹᱢᱤᱭᱮᱫᱟ, ᱚᱱᱟ ᱠᱚ ᱞᱟᱹᱜᱤᱫ ᱛᱮᱜᱮ᱾ ᱜᱚᱢᱠᱮ, ᱯᱟᱹᱦᱤᱞ ᱟᱢᱟᱜ ᱩᱯᱨᱩᱢ ᱞᱟᱹᱭ ᱢᱮ᱾ ᱟᱹᱞᱤᱧᱟᱜ ᱩᱯᱨᱩᱢ ᱠᱟᱱᱟ, ᱟᱹᱞᱤᱧ ᱫᱚ ᱨᱟᱠᱷᱟᱞ ᱦᱮᱢᱵᱨᱚᱢ᱾ ᱟᱪᱪᱷᱟ᱾ ᱟᱹᱞᱤᱧ ᱫᱚ ᱱᱚᱫᱤᱭᱟ ᱰᱤᱥᱴᱨᱤᱠᱴ ᱨᱮ ᱛᱟᱞᱮ ᱚᱲᱟᱜ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ᱾ ᱟᱪᱪᱷᱟ᱾ ᱟᱪᱪᱷᱟ, ᱱᱚᱣᱟ ᱫᱚ ᱢᱤᱫᱴᱮᱱ ᱥᱟᱱᱛᱟᱞᱤ ᱢᱮᱴᱨᱤᱢᱚᱱᱤ, ᱥᱩᱫᱷᱩ ᱢᱟᱛᱨᱚ ᱥᱟᱱᱛᱟᱲ ᱠᱚ ᱞᱟᱹᱜᱤᱫ ᱜᱮᱞᱮ ᱠᱚᱨᱟᱣ ᱟᱠᱟᱫᱟ᱾ ᱟᱪᱪᱷᱟ᱾ ᱡᱮᱢᱚᱱ ᱵᱮᱝᱜᱚᱞᱤ ᱢᱮᱴᱨᱤᱢᱚᱱᱤ ᱢᱮᱱᱟᱜᱼᱟ, ᱦᱮᱸ, ᱦᱮᱸ᱾ shaadi.com ᱢᱮᱱᱟᱜᱼᱟ, ᱦᱮᱸ, ᱦᱮᱸ᱾ ᱚᱱᱠᱟ ᱜᱮ ᱥᱟᱱᱛᱟᱲ ᱠᱚ ᱞᱟᱹᱜᱤᱫ, ᱥᱩᱫᱷᱩ ᱢᱟᱛᱨᱚ ᱥᱟᱱᱛᱟᱲ ᱠᱚ ᱞᱟᱹᱜᱤᱫ ᱱᱚᱣᱟ ᱳᱭᱮᱵᱥᱟᱭᱤᱴ ᱫᱚᱞᱮ ᱠᱚᱨᱟᱣ ᱟᱠᱟᱫᱟ᱾ ᱟᱞᱮ ᱠᱚᱨᱟᱣ ᱟᱠᱟᱫᱟᱞᱮ ᱱᱤᱛᱟᱜ ᱡᱩᱜᱽ ᱨᱮ ᱱᱟᱦᱟᱜ ᱠᱩᱲᱤ ᱠᱚᱲᱟ ᱡᱟᱛᱮ ᱠᱤᱱ ᱧᱟᱯᱟᱢ ᱫᱟᱲᱮᱭᱟᱜ ᱥᱮ ᱵᱟᱯᱞᱟ ᱫᱟᱲᱮᱭᱟᱜ, ᱠᱤᱱ ᱢᱤᱫᱴᱮᱱ ᱜᱷᱟᱨᱚᱸᱡᱽ ᱠᱤᱱ ᱛᱮᱭᱟᱨ ᱫᱟᱲᱮᱭᱟᱜ᱾ ᱦᱳᱭ᱾ ᱟᱫᱚ ᱱᱚᱰᱮ ᱨᱮᱡᱤᱥᱴᱨᱮᱥᱚᱱ ᱞᱟᱹᱜᱤᱫ ᱪᱮᱫ ᱠᱚ ᱠᱨᱟᱭᱴᱮᱨᱤᱭᱟ ᱦᱮᱱᱟᱜ ᱟᱠᱟᱫᱟ, ᱪᱮᱫ ᱠᱚ ᱰᱚᱠᱩᱢᱮᱱᱴᱥ ᱞᱟᱜᱟᱜᱼᱟ? ᱵᱟᱨᱭᱟ ᱡᱤᱱᱤᱥ ᱞᱟᱜᱟᱜᱼᱟ ᱨᱮᱡᱤᱥᱴᱨᱮᱥᱚᱱ ᱞᱟᱹᱜᱤᱫ᱾ ᱮᱠ ᱦᱩᱭᱩᱜ ᱠᱟᱱᱟ ᱟᱵᱤᱱᱟᱜ ᱢᱤᱫᱴᱮᱱ ᱵᱷᱮᱞᱤᱰ ᱢᱳᱵᱟᱭᱤᱞ ᱱᱟᱢᱵᱟᱨ, ᱡᱟᱦᱟᱸ ᱨᱮ OTP ᱥᱮᱴᱮᱨᱚᱜᱼᱟ᱾ ᱦᱮᱸ᱾ ᱟᱨ ᱢᱤᱫᱴᱮᱱ ᱦᱩᱭᱩᱜ ᱠᱟᱱᱟ ᱤᱢᱮᱞ ᱮᱰᱨᱮᱥ, ᱡᱟᱦᱟᱸ ᱨᱮ OTP ᱜᱮ ᱪᱟᱞᱟᱜᱼᱟ᱾ ᱴᱷᱤᱠ ᱟᱪᱷᱮ? ᱟᱨ ᱯᱷᱟᱨᱫᱟᱨ ᱠᱚᱢᱤᱭᱩᱱᱤᱠᱮᱥᱚᱱ ᱤᱢᱮᱞ ᱮᱰᱨᱮᱥ ᱛᱮ ᱠᱚᱨᱟᱣ ᱜᱟᱱᱚᱜᱼᱟ, ᱡᱩᱫᱤ ᱫᱚᱨᱠᱟᱨ ᱠᱷᱟᱱ᱾ ᱟᱪᱪᱷᱟ᱾ ᱚᱱᱟ ᱠᱷᱟᱹᱛᱤᱨ ᱛᱮ ᱵᱟᱨᱭᱟ ᱡᱤᱱᱤᱥ ᱞᱟᱜᱟᱜᱼᱟ, ᱟᱨ ᱵᱟᱹᱠᱤ ᱡᱤᱱᱤᱥ ᱡᱷᱚᱛᱚ ᱟᱵᱤᱱᱟᱜ ᱜᱮ ᱢᱮᱱᱟᱜᱼᱟ᱾ ᱦᱮᱸ᱾ ᱟᱵᱤᱱᱟᱜ ᱧᱩᱛᱩᱢ, ᱟᱨ ᱰᱚᱠᱩᱢᱮᱱᱴᱥ ᱠᱳᱱᱳ ᱞᱟᱜᱟᱜᱼᱟ ᱥᱮ ᱵᱟᱝ? ID? Documents ᱫᱚ ᱢᱤᱫᱴᱮᱱ ID proof ᱫᱚ ᱞᱟᱜᱟᱣ ᱛᱮᱜᱮ ᱦᱩᱭᱩᱜᱼᱟ᱾ ᱟᱪᱪᱷᱟ᱾ ᱦᱮᱸ᱾ ᱮᱥ ᱯᱟᱨ ᱨᱩᱞᱥ ᱟᱵᱤᱱᱟᱜ ID proof, ᱟᱵᱤᱱ ᱚᱠᱚᱭ ᱵᱟᱯᱞᱟᱜ ᱞᱟᱹᱜᱤᱫᱚᱜ ᱠᱟᱱᱟᱭ ᱥᱮ ᱵᱟᱯᱞᱟᱭ ᱞᱟᱹᱜᱤᱫ ᱠᱟᱱᱟ ᱠᱚ, ᱩᱱᱤᱭᱟᱜ ᱪᱷᱚᱵᱤ ᱢᱟ ᱛᱟᱦᱮᱱ ᱠᱟᱱᱟ, ᱪᱷᱚᱵᱤ ᱫᱚ ᱟᱹᱰᱤ ᱜᱚᱴᱟᱝ ᱛᱟᱦᱮᱱ ᱠᱟᱱᱟ, ᱠᱤᱱᱛᱩ ᱩᱱᱤᱭᱟᱜ ᱮᱰᱨᱮᱥ ᱯᱨᱩᱯᱷ ᱢᱤᱫᱴᱮᱱ, ᱜᱚᱵᱷᱢᱮᱱᱴ ᱮᱰᱨᱮᱥ ᱯᱨᱩᱯᱷ ᱢᱤᱫᱴᱮᱱ ᱚᱸᱰᱮ ᱪᱤᱯᱠᱟᱣ ᱦᱩᱭᱩᱜᱼᱟ, ᱞᱟᱴᱷᱟ ᱦᱩᱭᱩᱜᱼᱟ, ᱡᱟᱦᱟᱸ ᱟᱡᱟᱜ ᱮᱰᱨᱮᱥ ᱥᱟᱞᱟᱜ ᱟᱡᱟᱜ ᱢᱤᱞᱟᱹᱜ ᱛᱟᱭᱟ ᱤᱭᱟᱹ᱾ ᱛᱟᱦᱚᱞᱮ ᱠᱷᱟᱱ ᱪᱮᱫ, ᱚᱱᱟ ᱟᱞᱮ ᱫᱚ ᱚᱛᱷᱮᱱᱴᱤᱥᱤᱴᱤ ᱵᱟᱝᱠᱷᱟᱱ ᱫᱚ ᱵᱟᱞᱮ ᱮᱠᱴᱤᱵᱷ ᱠᱚᱣᱟ᱾ ᱟᱪᱪᱷᱟ, ᱱᱚᱰᱮ ᱯᱮ ᱵᱩᱡᱷᱟᱹᱣ ᱠᱮᱫᱟ ᱦᱟᱸᱜ, ᱟᱵᱚ ᱥᱮᱫᱟᱭ ᱠᱷᱚᱡ ᱦᱮᱱᱟᱜ ᱛᱟᱵᱚᱱᱟ, ᱟᱵᱚ ᱫᱚ ᱠᱤᱱᱛᱩ ᱨᱟᱭᱵᱟᱨ ᱯᱨᱚᱛᱷᱟ᱾ ᱟᱵᱚ ᱦᱚᱲ ᱥᱮᱫᱟᱭ ᱪᱟᱣᱞᱮ ᱠᱚ ᱢᱚᱴᱨᱟ ᱠᱟᱛᱮ, ᱟᱹᱞᱩ ᱯᱮᱸᱭᱟᱡᱽ ᱠᱚ ᱢᱚᱴᱨᱟ ᱠᱟᱛᱮ, ᱵᱟᱨ ᱡᱚᱲᱟ ᱪᱟᱹᱴᱠᱤ ᱦᱚᱸ ᱥᱚᱸᱜᱮ ᱠᱟᱛᱮ ᱠᱚ ᱫᱟᱬᱟᱱ ᱠᱟᱱ ᱛᱟᱦᱮᱱᱟ, ᱵᱚᱞᱮ ᱠᱚ ᱢᱮᱱᱮᱫ ᱠᱟᱱ ᱛᱟᱦᱮᱱᱟ, ᱫᱟᱬᱟ ᱫᱟᱬᱟ ᱛᱮ ᱵᱟᱨ ᱯᱮ ᱡᱚᱲᱟ ᱪᱟᱹᱴᱠᱤ ᱠᱚ ᱠᱷᱚᱭᱮᱫ ᱛᱟᱦᱮᱱᱟ ᱨᱟᱭᱵᱟᱨ ᱞᱟᱹᱜᱤᱫ, ᱵᱟᱹᱦᱩ ᱥᱮ ᱡᱟᱶᱟᱭ ᱥᱮᱸᱫᱽᱨᱟ ᱞᱟᱹᱜᱤᱫ᱾ ᱟᱫᱚ ᱱᱮᱛᱟᱨ ᱫᱚ ᱦᱟᱸᱜ ᱡᱮᱦᱮᱛᱩ ᱟᱵᱚ ᱫᱚ ᱰᱤᱡᱤᱴᱟᱞ ᱡᱩᱜᱽ ᱨᱮᱵᱚᱱ ᱦᱮᱡ ᱮᱱᱟ, ᱮᱵᱟᱨ ᱡᱚᱛᱚ ᱫᱤᱠᱩ ᱯᱩᱥᱤ ᱡᱮᱦᱮᱛᱩ ᱰᱤᱡᱤᱴᱟᱞᱤ ᱜᱮ ᱩᱱᱠᱩ ᱦᱚᱸᱠᱚ ᱨᱟᱭᱵᱟᱨ ᱫᱟ, ᱚᱱᱠᱟ ᱜᱮ ᱟᱫᱚ ᱱᱩᱭ ᱜᱚᱢᱠᱮ ᱦᱟᱸᱜ ᱟᱵᱚ ᱚᱱᱞᱟᱭᱤᱱ ᱢᱤᱫᱴᱮᱱ ᱥᱤᱥᱴᱮᱢ ᱮ ᱵᱮᱱᱟᱣ ᱠᱟᱫᱟ, ᱯᱞᱟᱴᱯᱷᱚᱨᱢ ᱵᱮᱱᱟᱣ ᱠᱟᱫ ᱛᱟᱵᱚᱱᱟ, ᱡᱟᱦᱟᱸ ᱨᱮᱫᱚ ᱟᱵᱚ ᱡᱩᱨᱤᱯᱟᱹᱨᱤ ᱵᱚᱱ ᱧᱟᱢ ᱫᱟᱲᱮ ᱠᱚᱣᱟ᱾ ᱡᱟᱦᱟᱸᱭ ᱠᱚ ᱵᱤᱥᱮᱥ ᱠᱟᱭᱛᱮ ᱰᱟᱺᱜᱩᱣᱟᱹ ᱰᱟᱺᱜᱩᱣᱤ ᱦᱮᱱᱟᱜ ᱵᱚᱱ ᱛᱟᱵᱚᱱᱟ, ᱦᱚᱭᱛᱳ ᱵᱟᱯᱞᱟ ᱵᱟᱝ ᱦᱩᱭᱩᱜ ᱠᱟᱱ ᱛᱟᱵᱚᱱᱟ, ᱵᱟᱹᱦᱩ ᱡᱟᱶᱟᱭ ᱟᱵᱚ ᱡᱩᱨᱤᱯᱟᱹᱨᱤ ᱢᱚᱡᱽ ᱵᱟᱵᱚᱱ ᱧᱟᱢ ᱫᱟᱲᱮᱭᱟᱜ ᱠᱟᱱᱟ, ᱦᱚᱭᱛᱳ ᱟᱫᱚᱢ ᱠᱚᱫᱚ ᱵᱟᱵᱚᱱ ᱠᱩᱥᱤᱜ ᱠᱟᱱᱟ, ᱦᱟᱱᱟ ᱵᱟᱹᱧ ᱠᱩᱥᱤᱜ ᱠᱟᱱᱟ, ᱱᱤᱭᱟᱹ ᱵᱟᱹᱧ ᱠᱩᱥᱤᱜ ᱠᱟᱱᱟ᱾ ᱱᱚᱰᱮ ᱫᱚ ᱡᱮᱦᱮᱛᱩ ᱚᱱᱞᱟᱭᱤᱱ ᱨᱮᱡᱤᱥᱴᱨᱮᱥᱚᱱ ᱦᱩᱭᱩᱜ ᱠᱟᱱᱟ, ᱱᱚᱰᱮ ᱡᱚᱛᱚ ᱠᱤᱪᱷᱩ ᱵᱟᱪᱷᱟᱣ ᱠᱟᱛᱮ ᱛᱚᱵᱮ ᱟᱹᱱᱤᱡ ᱟᱵᱮᱱ ᱡᱩᱨᱤᱯᱟᱹᱨᱤ ᱥᱟᱛᱮ ᱵᱮᱱ ᱠᱚᱱᱴᱟᱠᱴ ᱫᱟᱲᱮᱭᱟᱜᱼᱟ᱾ ᱛᱟᱭᱚᱢ ᱛᱮ ᱟᱫᱚ ᱟᱵᱮᱱ ᱵᱮᱱ ᱠᱩᱥᱤ ᱞᱮᱱᱠᱷᱟᱱ ᱫᱚ ᱱᱟᱯᱟᱭ ᱵᱮᱱ ᱜᱷᱟᱨᱚᱸᱡᱽ ᱫᱟᱲᱮᱭᱟᱜᱼᱟ ᱥᱮ ᱵᱮᱱ ᱥᱚᱝᱥᱟᱨ ᱫᱟᱲᱮᱭᱟᱜᱼᱟ᱾ ᱜᱚᱢᱠᱮ, ᱟᱭᱢᱟ ᱟᱭᱢᱟ ᱥᱟᱨᱦᱟᱣ᱾ ᱢᱮᱱ ᱵᱮᱯᱟᱨᱴᱟ ᱦᱩᱭᱩᱜ ᱠᱟᱱᱟ, ᱱᱮᱛᱟᱨ ᱦᱚᱲᱟᱜ ᱥᱚᱢᱚᱭ ᱵᱟᱹᱱᱩᱜ ᱟᱹᱱᱤᱡ᱾ ᱟᱪᱪᱷᱟ, ᱟᱪᱪᱷᱟ᱾ ᱥᱚᱢᱚᱭ ᱨᱮᱭᱟᱜ ᱚᱵᱷᱟᱵ ᱪᱟᱵᱟ ᱟᱠᱟᱱᱟ ᱟᱵᱚ᱾ ᱦᱮᱸ᱾ ᱡᱟᱦᱟᱸᱭ ᱜᱮ ᱟᱜᱮ ᱫᱚ ᱨᱟᱭᱵᱟᱨ ᱠᱚ ᱧᱟᱢᱚᱜ ᱛᱟᱦᱮᱸᱫ, ᱦᱮᱸ, ᱦᱮᱸ᱾ ᱵᱟᱹᱵᱩ ᱵᱟᱯᱞᱟᱜ ᱟᱢ, ᱟᱞᱮ ᱞᱮ ᱫᱮᱠᱷᱟ ᱧᱮᱞᱟᱢᱟ᱾ ᱦᱳᱭ, ᱦᱳᱭ᱾ ᱠᱤᱱᱛᱩ ᱱᱮᱛᱟᱨ ᱚᱱᱟ ᱠᱚ ᱦᱚᱲ ᱦᱚᱸᱠᱚ ᱪᱟᱵᱟᱜ ᱠᱟᱱᱟ, ᱦᱮᱸ᱾ ᱡᱚᱛᱚ ᱦᱚᱲ ᱠᱟᱹᱢᱤ ᱨᱮ ᱵᱮᱥᱛᱚ ᱢᱮᱱᱟᱜ ᱠᱚᱣᱟ᱾ ᱦᱮᱸ, ᱦᱮᱸ᱾ ᱚᱱᱟ ᱥᱚᱢᱚᱭ ᱵᱟᱧᱪᱟᱣ ᱮᱵᱚᱝ ᱯᱩᱭᱥᱟᱹ ᱵᱟᱧᱪᱟᱣ ᱞᱟᱹᱜᱤᱫ ᱱᱚᱣᱟ ᱫᱚ ᱠᱚᱨᱟᱣ ᱦᱩᱭ ᱟᱠᱟᱱᱟ᱾ ᱟᱪᱪᱷᱟ, ᱟᱨ ᱯᱷᱤᱥ ᱛᱤᱱᱟᱹᱜ ᱞᱟᱜᱟᱜᱼᱟ? ᱯᱷᱤᱥ ᱫᱚ ᱨᱮᱡᱤᱥᱴᱨᱮᱥᱚᱱ ᱫᱚ ᱵᱟᱞᱮ ᱦᱟᱛᱟᱣᱟ᱾ ᱟᱪᱪᱷᱟ, ᱯᱷᱨᱤ ᱛᱮ? ᱦᱮᱸ, ᱨᱮᱡᱤᱥᱴᱨᱮᱥᱚᱱ ᱫᱚ ᱯᱷᱨᱤ᱾ ᱦᱮᱸ᱾ ᱨᱮᱡᱤᱥᱴᱨᱮᱥᱚᱱ ᱡᱩᱫᱤ ᱵᱤᱱ ᱠᱚᱨᱟᱣᱟ, ᱟᱹᱵᱤᱱ ᱡᱩᱫᱤ ᱠᱚᱲᱟ ᱜᱤᱫᱽᱨᱟᱹ ᱠᱟᱱᱟ ᱵᱤᱱ, ᱛᱟᱦᱚᱞᱮ ᱠᱩᱲᱤ ᱜᱤᱫᱽᱨᱟᱹ ᱟᱜ ᱪᱷᱚᱵᱤ ᱠᱚᱵᱤᱱ ᱧᱮᱞ ᱫᱟᱲᱮᱭᱟᱜᱼᱟ᱾ ᱟᱪᱪᱷᱟ᱾ ᱪᱷᱚᱵᱤ ᱵᱤᱱ ᱧᱮᱞ ᱫᱟᱲᱮᱭᱟᱜᱼᱟ, ᱧᱩᱛᱩᱢ ᱪᱮᱫ ᱛᱟᱭ, ᱛᱤᱱᱟᱹᱝ ᱮ ᱩᱥᱩᱞᱟ, ᱟᱡᱟᱜ ᱜᱟᱭᱮ ᱨᱚᱝ ᱛᱤᱱᱟᱹᱝ ᱛᱟᱭ, ᱛᱤᱱᱟᱹᱝ ᱫᱷᱟᱹᱨᱤᱡ ᱮ ᱯᱟᱲᱦᱟᱣ ᱟᱠᱟᱱᱟ, ᱟᱪᱪᱷᱟ᱾ ᱪᱮᱫ ᱮ ᱪᱤᱠᱟᱹᱭᱟ, ᱚᱠᱟ ᱫᱤᱥᱚᱢ ᱨᱮ ᱛᱟᱭ ᱚᱲᱟᱜ, ᱳᱭᱮᱥᱴ ᱵᱮᱝᱜᱚᱞ ᱵᱟ ᱩᱲᱤᱥᱥᱟ, ᱡᱷᱟᱲᱠᱷᱚᱸᱰ, ᱟᱪᱪᱷᱟ, ᱦᱮᱸ, ᱦᱮᱸ᱾ ᱚᱱᱠᱟ ᱡᱟᱭᱜᱟ᱾ ᱟᱹᱵᱤᱱ ᱤᱱᱟᱹ ᱫᱚ ᱯᱷᱨᱤ ᱵᱤᱱ ᱧᱮᱞ ᱫᱟᱲᱮᱭᱟᱜᱼᱟ᱾ ᱟᱪᱪᱷᱟ᱾ ᱮᱨᱯᱚᱨᱮ ᱟᱹᱵᱤᱱ ᱡᱩᱫᱤ ᱫᱷᱚᱨᱩᱱ ᱠᱩᱥᱤᱭᱮᱱᱟ ᱵᱤᱱ, ᱡᱩᱫᱤ ᱩᱱᱤ ᱥᱟᱞᱟᱜ ᱩᱱᱤᱭᱟᱜ ᱤᱱᱯᱷᱚᱨᱢᱮᱥᱚᱱ ᱰᱤᱴᱮᱞᱥ ᱢᱮᱱᱟᱜᱼᱟ, ᱢᱟᱱᱮ ᱡᱚᱛᱚ ᱨᱚᱠᱚᱢ ᱰᱤᱴᱮᱞᱥ ᱢᱮᱱᱟᱜᱼᱟ, ᱚᱱᱟ ᱵᱷᱤᱛᱤᱨ ᱨᱮ ᱢᱮᱱᱟᱜ ᱛᱟᱵᱤᱱᱟ, ᱢᱟᱱᱮ ᱠᱩᱲᱤ ᱜᱤᱫᱽᱨᱟᱹ ᱠᱷᱟᱱ ᱫᱚ ᱪᱮᱫ ᱛᱟᱭ ᱧᱩᱛᱩᱢ, ᱚᱠᱟ ᱨᱮ ᱛᱤᱱᱟᱹᱜ, ᱤᱱᱟᱹ ᱜᱮᱵᱤᱱ ᱧᱮᱞ ᱮᱫᱟ᱾ ᱵᱟᱵᱟ ᱪᱮᱫ ᱮ ᱪᱤᱠᱟᱹ, ᱟᱭᱳ ᱪᱮᱫ ᱮ ᱪᱤᱠᱟᱹ, ᱛᱤᱱ ᱵᱚᱭᱦᱟ ᱟᱠᱚ, ᱛᱤᱱ ᱢᱤᱥᱨᱟ ᱟᱠᱚ, ᱚᱲᱟᱜ, ᱟᱹᱛᱩ, ᱫᱤᱥᱚᱢ, ᱱᱚᱣᱟ ᱥᱚᱢᱚᱭ ᱰᱤᱴᱮᱞᱥ? ᱰᱤᱴᱮᱞᱥ ᱛᱟᱦᱮᱱᱟ, ᱰᱤᱴᱮᱞᱥ ᱛᱟᱦᱮᱱᱟ᱾ ᱟᱪᱪᱷᱟ᱾ ᱠᱤᱱᱛᱩ ᱚᱱᱟ ᱫᱚ ᱵᱟᱵᱤᱱ ᱧᱮᱞᱟ, ᱦᱮᱸ᱾ ᱵᱟᱵᱤᱱ ᱧᱟᱢ ᱮᱫᱟ, ᱢᱳᱵᱟᱭᱤᱞ ᱱᱟᱢᱵᱟᱨ ᱢᱮᱱᱟᱜᱼᱟ᱾ ᱟᱪᱪᱷᱟ᱾ ᱚᱱᱟ ᱧᱟᱢ ᱧᱮᱞ ᱞᱟᱹᱜᱤᱫ ᱛᱮ ᱯᱮ ᱠᱚᱨᱟᱣ ᱦᱩᱭᱩᱜᱼᱟ᱾ ᱱᱚᱣᱟ ᱯᱮ ᱨᱮᱫᱚ ᱯᱮᱭᱟ ᱠᱮᱴᱟᱜᱚᱨᱤ ᱢᱮᱱᱟᱜ ᱛᱟᱞᱮᱭᱟ᱾ ᱦᱮᱸ᱾ ᱢᱤᱫᱴᱮᱱ ᱠᱟᱱᱟ 25ᱴᱤ ᱯᱨᱚᱯᱷᱟᱭᱤᱞ ᱵᱤᱱ ᱧᱮᱞᱟ, 2500 ᱴᱟᱠᱟ᱾ 35ᱴᱤ ᱯᱨᱚᱯᱷᱟᱭᱤᱞ ᱵᱤᱱ ᱧᱮᱞᱟ, 3000 ᱴᱟᱠᱟ᱾ ᱟᱪᱪᱷᱟ᱾ ᱟᱨ ᱠᱷᱟᱹᱞᱤ ᱚᱱᱟ ᱧᱮᱞ ᱞᱟᱹᱜᱤᱫ? ᱧᱮᱞ ᱞᱟᱹᱜᱤᱫ ᱜᱮ 35ᱴᱤ ᱯᱨᱚᱯᱷᱟᱭᱤᱞ ᱵᱤᱱ ᱧᱮᱞᱟ᱾ ᱟᱪᱪᱷᱟ, ᱟᱪᱪᱷᱟ᱾ ᱟᱨ 50ᱴᱤ ᱯᱨᱚᱯᱷᱟᱭᱤᱞ ᱵᱤᱱ ᱧᱮᱞᱟ, 3500 ᱴᱟᱠᱟ᱾ ᱚᱱᱟ ᱥᱟᱞᱟᱜ GST ᱠᱤᱱᱛᱩ 18% ᱚᱱᱟ ᱫᱚ ᱮᱠᱥᱴᱟᱨᱱᱟᱞ ᱜᱚᱵᱷᱚᱨᱱᱢᱮᱱᱴ ᱯᱮ ᱦᱩᱭᱩᱜᱼᱟ᱾ ᱟᱪᱪᱷᱟ᱾ ᱮᱠ ᱱᱚᱢᱵᱚᱨ᱾ ᱫᱩ ᱱᱚᱢᱵᱚᱨ ᱠᱟᱱᱟ, ᱡᱚᱛᱚ ᱠᱚᱜᱮ ᱵᱤᱱ ᱧᱮᱞᱟ ᱵᱤᱵᱷᱤᱱᱱᱚ ᱳᱭᱮᱵᱥᱟᱭᱤᱴ ᱨᱮᱜᱮ ᱵᱷᱮᱞᱤᱰᱤᱴᱤ, ᱢᱤᱫ ᱫᱷᱟᱣ ᱡᱩᱫᱤ ᱯᱮ ᱵᱤᱱ ᱟᱨᱟᱢᱵᱚᱭᱟ, ᱚᱱᱟ ᱵᱷᱮᱞᱤᱰᱤᱴᱤ 3 ᱪᱟᱸᱫᱚ ᱛᱟᱦᱮᱱᱟ᱾ ᱟᱞᱮ ᱫᱚ 3 ᱪᱟᱸᱫᱚ ᱫᱚ ᱵᱟᱝᱟ, 360 ᱫᱤᱱ, 5 ᱫᱤᱱ ᱠᱚᱢ 1 ᱵᱚᱪᱷᱚᱨ ᱞᱮ ᱫᱚᱦᱚ ᱟᱠᱟᱫᱟ᱾ ᱟᱪᱪᱷᱟ᱾ ᱢᱟᱱᱮ ᱣᱟᱭᱤᱰ ᱨᱮᱧᱡᱽ ᱚᱯᱷ, ᱢᱟᱱᱮ ᱤᱭᱟᱹ, ᱟᱵᱤᱱᱟᱜ ᱚᱯᱥᱟᱱ ᱛᱟᱦᱮᱱ ᱠᱟᱱ ᱛᱟᱵᱤᱱᱟ ᱡᱮ ᱛᱮᱦᱮᱧ ᱜᱮ ᱟᱵᱤᱱ ᱡᱷᱚᱛᱚ ᱧᱮᱞ ᱪᱟᱵᱟ ᱦᱩᱭᱩᱜ ᱛᱟᱵᱤᱱᱟ, ᱛᱟᱦᱮᱸ ᱫᱚ ᱵᱟᱝᱟ᱾ ᱟᱪᱪᱷᱟ᱾ ᱟᱵᱤᱱ ᱫᱷᱤᱨᱮ ᱫᱷᱤᱨᱮ ᱧᱮᱞ ᱠᱚᱵᱤᱱ, ᱟᱨᱚ ᱠᱚ ᱵᱚᱞᱚᱱ ᱠᱟᱱᱟ ᱠᱚ, ᱣᱮᱴ ᱵᱤᱱ, ᱣᱮᱴ ᱵᱤᱱ, ᱵᱟᱵᱤᱱ ᱠᱩᱥᱤᱭᱟᱜ ᱠᱟᱱᱟ, ᱴᱷᱤᱠ ᱟᱪᱷᱮ, ᱣᱮᱴ ᱵᱤᱱ᱾ ᱟᱪᱪᱷᱟ, ᱟᱪᱪᱷᱟ᱾ 1 ᱥᱮᱨᱢᱟ ᱠᱚᱢ, 5 ᱫᱤᱱ ᱠᱚᱢ 1 ᱥᱮᱨᱢᱟ ᱛᱟᱦᱮᱱ ᱠᱟᱱᱟ᱾ ᱟᱪᱪᱷᱟ᱾ ᱴᱷᱤᱠ ᱟᱪᱷᱮ? ᱱᱚᱣᱟ ᱠᱷᱟᱹᱛᱤᱨ ᱥᱚᱢᱚᱭ ᱮᱵᱚᱝ ᱛᱟᱦᱞᱮ ᱪᱮᱫ ᱪᱤᱠᱟᱹᱜᱼᱟ? ᱥᱚᱢᱚᱭ ᱦᱚᱸ ᱵᱟᱧᱪᱟᱣ ᱮᱱ ᱛᱟᱵᱤᱱᱟ, ᱚᱲᱟᱜ ᱦᱚᱲ ᱡᱷᱚᱛᱚ ᱠᱚᱯᱮ ᱧᱮᱞ ᱠᱮᱫᱟ, ᱛᱟᱦᱞᱮ ᱱᱩᱭ ᱵᱚᱱ ᱵᱟᱝ, ᱯᱩᱡᱟᱹ ᱟᱨ ᱢᱤᱫᱴᱮᱱ ᱱᱚᱰᱮ ᱞᱤᱧ ᱠᱞᱤᱭᱟᱨ ᱠᱟᱜ ᱜᱮ ᱦᱟᱸᱜ, ᱵᱟᱭ ᱪᱟᱱᱥ ᱦᱚᱭᱛᱳ ᱤᱧ ᱢᱤᱫᱴᱮᱱ ᱯᱨᱚᱯᱷᱟᱭᱤᱞ ᱤᱧ ᱧᱮᱞ ᱠᱮᱫᱟ, ᱦᱚᱭᱛᱳ ᱢᱤᱫᱴᱮᱱ ᱛᱤᱨᱞᱟᱹ ᱦᱚᱯᱚᱱ ᱤᱧᱟᱹᱜ ᱜᱤᱧ ᱢᱚᱱᱮᱭᱮᱫᱟ, ᱦᱮᱸ, ᱡᱮ ᱢᱤᱫᱴᱮᱱ ᱛᱤᱨᱞᱟᱹ ᱦᱚᱯᱚᱱ ᱦᱚᱭᱛᱳᱧ ᱠᱩᱥᱤᱭᱟᱫᱮᱭᱟ, ᱩᱱᱤ ᱥᱟᱛᱮ ᱤᱧ ᱡᱩᱨᱤ ᱢᱚᱱᱮ ᱫᱟᱹᱧ ᱦᱮᱸ ᱯᱟᱨᱯᱷᱮᱠᱴ ᱯᱟᱥᱮᱡ ᱞᱤᱧ ᱡᱩᱨᱤᱜᱼᱟ ᱦᱟᱸᱜ᱾ ᱟᱫᱚ ᱩᱱᱤ ᱥᱟᱛᱮ ᱪᱮᱫ ᱞᱮᱠᱟ ᱠᱟᱛᱮ ᱠᱟᱛᱷᱟ ᱫᱚᱧ ᱞᱟᱦᱟᱭᱟ? ᱥᱮ ᱟᱯᱮ ᱢᱟᱫᱽᱫᱷᱚᱢ ᱛᱮ? ᱟᱞᱮ ᱫᱚ ᱫᱚᱨᱠᱟᱨ ᱵᱟᱝ ᱛᱚ᱾ ᱚᱱᱟ ᱟᱹᱵᱤᱱ ᱵᱤᱱ ᱯᱮ ᱞᱮᱠᱷᱟᱱ ᱜᱮ ᱟᱹᱵᱤᱱ ᱩᱱᱤᱭᱟᱜ ᱰᱤᱴᱮᱞᱥ ᱵᱤᱱ ᱧᱮᱞ ᱫᱟᱲᱮᱭᱟᱜᱼᱟ᱾ ᱚ, ᱟᱪᱪᱷᱟ, ᱟᱪᱪᱷᱟ᱾ ᱡᱚᱛᱚᱠᱷᱚᱱ ᱵᱟᱵᱤᱱ ᱯᱮ ᱛᱚᱵᱮ ᱟᱱᱟ ᱵᱤᱱ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ, ᱞᱤᱧ ᱠᱩᱥᱤᱭᱮᱱᱟ ᱞᱤᱧ᱾ ᱟᱨ ᱯᱮ ᱦᱚᱸ ᱞᱤᱧ ᱯᱮ ᱠᱮᱫᱟ, ᱫᱤᱭᱮ ᱩᱱᱤ ᱥᱟᱛᱮ ᱞᱤᱧ ᱡᱳᱜᱟᱡᱳᱜᱽ ᱠᱮᱫᱟ, ᱟᱡ ᱥᱟᱛᱮ ᱰᱟᱭᱨᱮᱠᱴ, ᱫᱤᱭᱮ ᱛᱟᱭᱚᱢ ᱛᱮᱫᱚ ᱟᱫᱚ ᱟᱨ ᱟᱹᱞᱤᱧ ᱛᱮᱦᱚᱸ ᱢᱟᱱᱮ ᱦᱟᱱᱛᱮᱱᱟᱜ ᱠᱟᱛᱷᱟ ᱠᱚᱫᱚ ᱵᱟᱛᱨᱟ ᱫᱚ ᱞᱟᱦᱟᱭ ᱦᱩᱭᱩᱜ ᱛᱟᱹᱞᱤᱧᱟ᱾ ᱵᱟᱝ, ᱟᱹᱵᱤᱱ ᱛᱮᱜᱮ᱾ ᱟᱪᱪᱷᱟ᱾ ᱚᱱᱟ ᱜᱤᱧ ᱞᱟᱹᱭᱫᱟ, ᱟᱢ ᱜᱮ ᱟᱢᱤᱡ ᱨᱟᱭᱵᱟᱨ᱾ ᱟᱪᱪᱷᱟ, ᱟᱪᱪᱷᱟ, ᱟᱪᱪᱷᱟ᱾ ᱟᱞᱮ ᱫᱚ ᱡᱟᱥᱴ ᱢᱤᱫᱴᱮᱱ ᱯᱞᱟᱴᱯᱷᱚᱨᱢ᱾ ᱴᱷᱤᱠ, ᱴᱷᱤᱠ, ᱴᱷᱤᱠ᱾ ᱟᱢ ᱜᱮ ᱟᱢᱤᱡ ᱨᱟᱭᱵᱟᱨ᱾ ᱦᱮᱸ, ᱦᱮᱸ᱾ ᱟᱢ ᱜᱮᱢ ᱴᱷᱤᱠᱟ ᱚᱠᱚᱭ ᱥᱟᱞᱟᱜ ᱮᱢ ᱵᱟᱯᱞᱟᱜᱼᱟ ᱥᱮ ᱵᱟᱢ ᱵᱟᱯᱞᱟᱜᱼᱟ᱾ ᱟᱜᱮ ᱫᱚ ᱛᱟᱦᱮᱸ ᱠᱟᱱᱟ ᱢᱤᱫ ᱦᱚᱲᱮ ᱴᱷᱤᱠ ᱠᱮᱢᱟᱭ᱾ ᱦᱮᱸ, ᱦᱮᱸ᱾ ᱱᱤᱛᱚᱜ ᱫᱚ ᱟᱢᱮᱢ ᱴᱷᱤᱠᱟ ᱚᱠᱚᱭ ᱥᱟᱞᱟᱜ ᱮᱢ ᱵᱟᱯᱞᱟᱜᱼᱟ ᱥᱮ ᱵᱟᱝ᱾ ᱱᱚᱜᱼᱚ ᱱᱚᱣᱟ ᱦᱩᱭᱩᱜ ᱠᱟᱱᱟ ᱯᱞᱟᱴᱯᱷᱚᱨᱢ, ᱥᱚᱢᱚᱭ ᱮᱵᱚᱝ ᱯᱩᱭᱥᱟᱹ ᱵᱟᱱᱟᱣ ᱵᱟᱧᱪᱟᱣ ᱞᱟᱹᱜᱤᱫ ᱛᱮ ᱢᱤᱫᱴᱮᱱ ᱡᱩᱫᱤ ᱟᱢ ᱡᱩᱫᱤ ᱢᱤᱫᱴᱮᱱ ᱛᱟᱞᱟ ᱨᱮ ᱦᱚᱲᱮᱢ ᱥᱟᱵᱮᱭᱟ, ᱨᱟᱭᱵᱟᱨᱮᱢ ᱥᱟᱵᱮᱭᱟ, ᱟᱢ ᱤᱫᱤ ᱠᱮᱫ ᱢᱮᱭᱟᱭ, ᱢᱚᱬᱮ ᱦᱚᱲᱮᱢ ᱤᱫᱤ ᱠᱮᱫ ᱠᱚᱣᱟ, ᱢᱤᱫᱴᱮᱱ ᱜᱟᱹᱰᱤᱢ ᱵᱷᱟᱲᱟ ᱠᱮᱫᱟ, 3000 ᱴᱟᱠᱟ ᱪᱟᱞᱟᱣᱮᱱ ᱛᱟᱢᱟ᱾ ᱢᱤᱫᱴᱮᱱ ᱧᱮᱞ ᱨᱮᱜᱮ ᱦᱚᱭᱛᱳᱢ ᱠᱩᱥᱤᱭᱮᱱ ᱠᱷᱟᱱ ᱱᱟᱯᱟᱭ, ᱟᱨ ᱵᱟᱢ ᱠᱩᱥᱤᱭᱮᱱ ᱠᱷᱟᱱ ᱫᱚ ᱪᱟᱵᱟᱭᱮᱱ ᱛᱟᱢᱟ᱾ ᱪᱟᱵᱟᱭᱮᱱᱟ᱾ ᱚᱱᱮ ᱡᱮ ᱢᱚᱬᱮ ᱦᱚᱲᱟᱜ ᱨᱳᱡᱽ, ᱚᱱᱟ ᱦᱚᱸ ᱪᱟᱵᱟᱭᱮᱱᱟ, ᱟᱹᱵᱤᱱᱟᱜ 3000 ᱴᱟᱠᱟ ᱪᱟᱵᱟᱭᱮᱱᱟ᱾ ᱠᱤᱱᱛᱩ ᱱᱚᱣᱟ ᱨᱮᱫᱚ ᱢᱟᱱᱮ ᱢᱤᱫᱴᱮᱱ ᱟᱹᱰᱤᱜᱟᱱ ᱥᱚᱢᱚᱭ ᱛᱟᱦᱮᱱ ᱠᱟᱱᱟ, ᱵᱟᱪᱷᱟᱣ ᱨᱮᱭᱟᱜ ᱚᱯᱥᱟᱱ ᱛᱟᱦᱮᱱ ᱠᱟᱱᱟ, ᱜᱟᱞᱢᱟᱨᱟᱣ ᱨᱮᱭᱟᱜ ᱚᱯᱥᱟᱱ ᱛᱟᱦᱮᱱ ᱠᱟᱱᱟ᱾ ᱟᱪᱪᱷᱟ, ᱢᱩᱪᱟᱹᱫ ᱨᱮ ᱟᱨ ᱢᱤᱫᱴᱮᱱ ᱠᱩᱠᱞᱤ᱾ ᱟᱪᱪᱷᱟ, ᱱᱤᱛ ᱦᱟᱹᱵᱤᱡ ᱛᱮ ᱛᱤᱱᱟᱹᱜ ᱦᱚᱲ ᱠᱚ ᱨᱮᱡᱤᱥᱴᱨᱮᱥᱚᱱ ᱠᱟᱫᱟ? ᱟᱞᱮ ᱫᱚ ᱮᱠᱫᱚᱢ ᱱᱟᱦᱟᱜ ᱜᱮᱞᱮ ᱩᱰᱩᱝ ᱠᱟᱫᱟ᱾ ᱟᱪᱪᱷᱟ᱾ ᱢᱟᱱᱮ ᱢᱤᱫ ᱥᱮᱨᱢᱟ ᱜᱟᱱ, ᱢᱤᱫ ᱥᱮᱨᱢᱟ ᱦᱚᱸ ᱵᱟᱝ ᱦᱩᱭᱩᱜ ᱠᱟᱱᱟ ᱵᱚᱞᱛᱮ ᱜᱮᱞᱮ, ᱚᱱᱠᱟ ᱜᱮᱞᱮ ᱩᱰᱩᱝ ᱠᱟᱫᱟ᱾ ᱟᱪᱪᱷᱟ, ᱟᱯᱟᱭ, ᱟᱨ ᱢᱤᱫᱴᱮᱱ ᱠᱟᱛᱷᱟ, ᱡᱟᱦᱟᱸ ᱫᱚ ᱤᱧ ᱠᱚᱲᱟ ᱠᱷᱮᱛᱨᱮᱧ ᱢᱮᱱ ᱠᱮᱫᱟ ᱡᱮ ᱤᱧ ᱯᱮ ᱞᱟᱜᱟᱣ ᱤᱧᱟ, ᱮᱵᱟᱨ ᱢᱤᱫᱴᱮᱱ ᱛᱤᱨᱞᱟᱹ ᱦᱚᱯᱚᱱ ᱦᱚᱭᱛᱳ ᱩᱱᱤ ᱦᱚᱸᱛᱚ ᱡᱩᱨᱤ ᱧᱟᱢ ᱞᱟᱹᱠᱛᱤ ᱟᱭᱟ, ᱩᱱᱤ ᱦᱚᱸ ᱚᱱᱠᱟ ᱜᱮ ᱯᱮᱭᱟ ᱥᱮ ᱵᱟᱭ, ᱥᱮ ᱠᱩᱲᱤ ᱜᱤᱫᱽᱨᱟᱹ ᱫᱚ ᱵᱟᱝ ᱞᱟᱜᱟᱣ ᱠᱚᱣᱟ? ᱵᱟᱝ, ᱵᱟᱝ, ᱵᱟᱝ᱾ ᱟᱢ ᱧᱮᱞ ᱥᱟᱱᱟᱭᱮᱫ ᱢᱮᱭᱟ, ᱟᱢ ᱯᱩᱭᱥᱟᱹ ᱮᱢ ᱦᱩᱭᱩᱜ ᱛᱟᱢᱟ᱾ ᱟᱪᱪᱷᱟ, ᱠᱩᱲᱤ ᱜᱤᱫᱽᱨᱟᱹ ᱫᱚ ᱵᱟᱝ ᱞᱟᱜᱟᱣ ᱠᱚᱣᱟ? ᱵᱟᱝ ᱞᱟᱜᱟᱜᱼᱟ᱾ ᱩᱱᱤ ᱡᱩᱫᱤ ᱧᱮᱞ ᱥᱟᱱᱟᱭᱮᱭᱟ, ᱩᱱᱤ ᱯᱩᱭᱥᱟᱹ ᱮᱢᱟᱭ᱾ ᱵᱟᱝ, ᱥᱟᱵ ᱠᱟᱜ ᱠᱩᱲᱤ ᱜᱤᱫᱽᱨᱟᱹ ᱜᱮ ᱵᱟᱯᱞᱟ ᱵᱟᱝ ᱦᱩᱭᱩᱜ ᱠᱟᱱ ᱛᱟᱭᱟ, ᱩᱱᱤ ᱦᱚᱸᱛᱚ ᱠᱚᱲᱟᱭ ᱵᱟᱪᱷᱟᱣ ᱫᱟᱲᱮᱭᱟᱠᱚᱣᱟ᱾ ᱩᱱᱤ ᱯᱩᱭᱥᱟᱹ ᱮᱢ᱾ ᱛᱚᱠᱷᱚᱱ ᱮ ᱮᱢ ᱫᱟᱲᱮᱭᱟᱜᱼᱟ᱾ ᱫᱷᱚᱨᱚ ᱟᱹᱵᱤᱱ ᱯᱩᱭᱥᱟᱹ ᱵᱤᱱ ᱮᱢ ᱠᱟᱫᱟ, ᱠᱩᱲᱤ ᱜᱤᱫᱽᱨᱟᱹ ᱯᱩᱭᱥᱟᱹ ᱵᱟᱭ ᱮᱢ ᱠᱟᱫᱟ, ᱚᱥᱩᱵᱤᱫᱷᱟ? ᱟᱹᱵᱤᱱ ᱧᱮᱞ ᱥᱟᱱᱟ ᱟᱠᱟᱫ ᱵᱤᱱᱟ, ᱚᱱᱟ ᱠᱷᱟᱹᱛᱤᱨ ᱯᱩᱭᱥᱟᱹ ᱵᱤᱱ ᱮᱢ ᱮᱫᱟ᱾ ᱟᱪᱪᱷᱟ, ᱟᱪᱪᱷᱟ᱾ ᱟᱹᱵᱤᱱ ᱧᱮᱞ ᱥᱟᱱᱟ ᱟᱠᱟᱫ ᱵᱤᱱᱟ ᱩᱱᱤᱭᱟᱜ ᱵᱟᱭᱳᱰᱟᱴᱟ, ᱩᱱᱤᱭᱟᱜ ᱰᱤᱴᱮᱞᱥ, ᱚᱱᱟ ᱠᱷᱟᱹᱛᱤᱨ ᱯᱩᱭᱥᱟᱹ ᱵᱤᱱ ᱮᱢ ᱮᱫᱟ᱾ ᱠᱤᱱᱛᱩ ᱩᱱᱤᱭᱟᱜ ᱫᱚᱨᱠᱟᱨ ᱵᱟᱹᱱᱩᱜ, ᱫᱷᱚᱨᱚ ᱢᱚᱱᱮ ᱠᱟᱜ ᱢᱮ ᱦᱟᱯᱮ ᱧᱮᱞᱟᱹᱧ, ᱤᱧ ᱣᱮᱴ ᱟᱹᱧ, ᱠᱤᱱᱛᱩ ᱤᱧ ᱰᱤᱥᱯᱞᱮ ᱨᱤᱧ ᱛᱟᱦᱮᱱ ᱠᱟᱱᱟ᱾ ᱟᱪᱪᱷᱟ, ᱟᱨ ᱢᱤᱫᱴᱮᱱ ᱯᱨᱚᱵᱞᱮᱢ ᱦᱩᱭ ᱫᱟᱲᱮᱭᱟᱜᱼᱟ, ᱡᱟᱦᱟᱸ ᱫᱚ ᱦᱩᱭᱱᱟ, ᱥᱟᱵ ᱠᱟᱜ ᱢᱮ, ᱤᱧ ᱜᱮ, ᱟᱪᱪᱷᱟ, ᱚᱱᱟᱨᱮ ᱯᱨᱚᱯᱷᱟᱭᱤᱞ ᱤᱧ ᱧᱟᱢ ᱠᱟᱫᱟ, ᱦᱮᱸ, ᱫᱮᱠᱷᱟ ᱜᱮᱞᱚ ᱤᱧ ᱫᱚ ᱚᱯᱷᱞᱟᱭᱤᱱ ᱨᱮᱫᱚ ᱦᱟᱸᱜ ᱠᱤᱱᱛᱩ ᱵᱟᱯᱞᱟ ᱦᱩᱭᱮᱱ ᱛᱤᱧᱟ, ᱠᱤᱱᱛᱩ ᱚᱱᱞᱟᱭᱤᱱ ᱨᱮᱫᱚ ᱦᱤᱱᱟᱹᱧ ᱠᱟᱫᱤᱧᱟ, ᱦᱚᱸᱜᱼᱚ ᱱᱤᱭᱟᱹ ᱠᱷᱮᱛᱨᱮ ᱪᱮᱫ? ᱚᱱᱟ ᱫᱚ ᱟᱯᱮ ᱟᱯᱮ ᱵᱮᱯᱟᱨ, ᱚᱱᱟ ᱫᱚ ᱟᱞᱮ ᱫᱚ ᱵᱟᱝ᱾ ᱚᱱᱟ ᱡᱷᱚᱛᱚ ᱵᱷᱮᱨᱤᱯᱷᱤᱠᱮᱥᱚᱱ ᱟᱯᱮ ᱠᱚᱨᱟᱣ ᱦᱩᱭᱩᱜ ᱛᱟᱯᱮ᱾ ᱟᱞᱮ ᱫᱚ ᱡᱟᱥᱴ ᱢᱤᱫᱴᱮᱱ ᱯᱞᱟᱴᱯᱷᱚᱨᱢ, ᱢᱟᱱᱮ ᱧᱟᱯᱟᱢᱮᱫ ᱯᱮᱭᱟᱞᱮ᱾ ᱵᱟᱯᱞᱟ ᱦᱩᱭ ᱠᱟᱱᱟ ᱥᱮ ᱵᱟᱝ ᱦᱩᱭ ᱠᱟᱱᱟ, ᱥᱮ ᱰᱟᱺᱜᱩᱣᱟᱹ ᱠᱟᱱᱟᱭ ᱥᱮ ᱵᱟᱝ ᱚᱱᱟ ᱫᱚ ᱟᱯᱮ ᱛᱮᱜᱮ ᱯᱮ, ᱱᱤᱡᱮ ᱛᱮᱜᱮ ᱚᱱᱟ ᱫᱚ ᱠᱚᱨᱟᱣ ᱦᱩᱭᱩᱜᱼᱟ᱾ ᱱᱤᱡᱮ ᱛᱮᱜᱮ ᱧᱮᱞ ᱦᱩᱭᱩᱜᱼᱟ᱾ ᱫᱮᱠᱷᱟ ᱜᱮᱞᱚ ᱱᱚᱰᱮ ᱮᱢ ᱠᱟᱫᱟ ᱰᱟᱺᱜᱩᱣᱟᱹ ᱠᱩᱲᱤ ᱠᱟᱹᱱᱟᱹᱧ ᱥᱮ ᱰᱟᱺᱜᱩᱣᱟᱹ ᱠᱚᱲᱟ ᱠᱟᱹᱱᱟᱹᱧ, ᱠᱤᱱᱛᱩ ᱚᱯᱷᱞᱟᱭᱤᱱ ᱛᱮ ᱫᱮᱠᱷᱟ ᱜᱮᱞᱚ ᱢᱤᱫᱴᱮᱱ ᱜᱤᱫᱽᱨᱟᱹ ᱦᱮᱱᱟᱭ ᱠᱟᱫᱮ ᱛᱟᱭᱟ, ᱛᱟᱦᱞᱮ ᱚᱱᱟ ᱠᱷᱮᱛᱨᱮ ᱪᱮᱫ ᱟᱯᱮ ᱫᱚ ᱠᱳᱱᱳ ᱵᱮᱵᱚᱥᱛᱷᱟ ᱟᱞᱮ ᱫᱚ ᱚᱱᱟ ᱫᱚ ᱵᱟᱞᱮ ᱦᱟᱛᱟᱣᱟ᱾ ᱚᱱᱟ ᱫᱚ ᱡᱩᱫᱤ ᱜᱤᱞᱴᱤ ᱠᱷᱟᱱ ᱟᱹᱵᱤᱱ, ᱛᱚ ᱠᱩᱲᱤ ᱜᱤᱫᱽᱨᱟᱹ ᱟᱹᱵᱤᱱ ᱤᱭᱟᱹ ᱠᱚ ᱪᱟᱞᱟᱜᱼᱟᱭ, ᱠᱳᱨᱴ ᱨᱮ ᱪᱟᱞᱟᱜᱼᱟᱭ᱾ ᱠᱳᱨᱴ ᱨᱮ ᱪᱟᱞᱟᱜᱼᱟᱭ᱾ ᱟᱪᱪᱷᱟ, ᱟᱪᱪᱷᱟ, ᱟᱪᱪᱷᱟ᱾ ᱟᱞᱮ ᱴᱟᱨᱢᱥ ᱮᱱᱰ ᱠᱚᱱᱰᱤᱥᱚᱱ ᱯᱟᱲᱦᱟᱣ ᱯᱮ, ᱚᱸᱰᱮ ᱡᱚᱛᱚ ᱠᱤᱪᱷᱩ ᱚᱞ ᱢᱮᱱᱟᱜᱼᱟ᱾ ᱚᱱᱞᱟᱭᱤᱱ ᱨᱮᱜᱮ ᱚᱱᱟ ᱫᱚ ᱧᱟᱢᱚᱜᱼᱟ᱾ ᱚᱱᱟ ᱨᱮᱜᱮ ᱡᱚᱛᱚ ᱠᱤᱪᱷᱩ ᱨᱮ ᱢᱮᱱᱟᱜᱼᱟ᱾ ᱟᱪᱪᱷᱟ, ᱴᱷᱤᱠ ᱜᱮᱭᱟ, ᱵᱩᱡᱷᱟᱹᱣ ᱠᱮᱫᱟ ᱯᱮ᱾ ᱚᱠᱚᱭ ᱠᱚ ᱱᱤᱭᱟᱹ ᱫᱷᱟᱹᱵᱤᱡ ᱛᱮ ᱡᱩᱨᱤᱯᱟᱹᱨᱤ ᱵᱟᱝ ᱯᱮ ᱧᱟᱢ ᱠᱟᱜ ᱠᱚ ᱛᱟᱵᱚᱱᱟ, ᱚᱵᱚᱥᱥᱳᱭ ᱱᱤᱭᱟᱹ www.raibar.co.in ᱨᱮ ᱟᱯᱮ ᱨᱮᱡᱤᱥᱴᱟᱨ ᱛᱟᱵᱚᱱ ᱯᱮ᱾ ᱚᱸᱰᱮ ᱠᱷᱚᱱ ᱟᱯᱚᱱ ᱟᱨ ᱱᱟᱯᱟᱭ ᱡᱩᱨᱤᱯᱟᱹᱨᱤ ᱥᱮᱸᱫᱽᱨᱟ ᱡᱚᱱᱚᱜ ᱛᱟᱵᱚᱱ ᱯᱮ ᱥᱮ ᱧᱟᱢ ᱠᱚ ᱛᱟᱵᱚᱱ ᱯᱮ᱾ ᱢᱟ ᱮᱱᱠᱷᱟᱱ ᱜᱚᱢᱠᱮ ᱥᱮ ᱛᱮᱦᱮᱧᱟᱜ ᱜᱟᱞᱢᱟᱨᱟᱣ ᱫᱚ ᱱᱚᱰᱮ ᱜᱮ, ᱢᱟ ᱡᱚᱦᱟᱨ ᱜᱮ᱾ ᱡᱚᱦᱟᱨ ᱜᱮ᱾